IPC 415 ᱟᱨ IPC 420 ᱦᱚᱸ ᱚᱱᱟ ᱠᱟᱛᱷᱟ ᱜᱮ ᱢᱮᱱᱮᱫ ᱠᱟᱱᱟ᱾ ᱚᱠᱟᱴᱟᱜ ᱫᱚ ᱥᱟᱹᱨᱤᱭᱟᱜ ᱠᱟᱱᱟ, ᱚᱱᱟ ᱥᱟᱹᱨᱤᱭᱟᱜ ᱜᱮ ᱥᱚᱫᱚᱨ ᱦᱩᱭᱩᱜᱼᱟ᱾ ᱟᱞᱮᱭᱟᱜ ᱥᱚᱥᱛᱚᱨ ᱵᱟᱭᱵᱮᱞ ᱨᱮᱦᱚᱸ ᱱᱚᱣᱟᱭ ᱢᱮᱱᱮᱫ ᱠᱟᱱᱟ, ᱢᱟᱛᱷᱟᱭ 10 ᱦᱟᱹᱴᱤᱧ ᱨᱮᱭᱟᱜ 33 ᱨᱮ, ᱚᱠᱚᱭ ᱢᱟᱱᱣᱟ ᱠᱚ ᱥᱟᱢᱟᱝ ᱨᱮ ᱵᱟᱝ ᱤᱧᱟ, ᱩᱱᱤ ᱫᱚ ᱥᱮᱨᱢᱟ ᱨᱮ ᱢᱮᱱᱟᱭ ᱟᱹᱯᱩᱧ ᱥᱟᱢᱟᱝ ᱨᱮᱦᱚᱸᱭ ᱵᱟᱝ ᱚᱪᱚᱜᱼᱟ᱾ ᱥᱟᱱᱟᱢ ᱠᱚ ᱡᱤᱥᱩ ᱢᱟᱨᱟᱝ ᱡᱚᱭ ᱢᱟᱥᱤᱭᱟ, ᱯᱨᱮᱡᱽ ᱫᱟ ᱞᱚᱨᱰ᱾ ᱛᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮ ᱟᱹᱜᱩ ᱠᱟᱫᱟ, ᱚᱠᱟ ᱫᱚ ᱟᱵᱚ ᱤᱱᱴᱨᱳ ᱨᱮᱵᱚᱱ ᱧᱮᱞ ᱯᱟᱦᱟᱞ ᱠᱮᱫ, ᱟᱨ ᱱᱚᱣᱟ ᱫᱚ ᱠᱟᱱᱟ ᱟᱥᱟᱢ ᱨᱮᱭᱟᱜ ᱜᱮ᱾ ᱟᱥᱟᱢ ᱨᱮᱭᱟᱜ ᱢᱤᱫ ᱠᱚᱱᱟ, ᱢᱟᱱᱮ ᱪᱤᱨᱟᱝ ᱠᱚ ᱢᱮᱛᱟᱣ ᱠᱟᱱᱟ, ᱟᱨ ᱚᱱᱟ ᱪᱤᱨᱟᱝ ᱱᱟᱠᱷᱟ ᱨᱮᱱ ᱚᱠᱚᱭ ᱫᱚ USCC committee, United Santal Christian Council ᱨᱮᱱ ᱛᱤᱱᱟᱹᱜ ᱰᱤᱱᱳᱢᱤᱱᱮᱥᱚᱱ ᱛᱮ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱵᱮᱱᱟᱣ ᱟᱠᱟᱱᱟ᱾ ᱛᱚ ᱩᱱᱠᱩ ᱢᱩᱫᱽ ᱨᱮ ᱡᱟᱦᱟᱸ ᱛᱤᱱᱟᱹᱜ ᱠᱚ ᱜᱟᱯᱟᱞ ᱢᱟᱨᱟᱜ ᱠᱟᱱ ᱥᱮᱠᱚ ᱨᱚᱲᱮᱫ ᱠᱟᱱ ᱫᱚ ᱦᱟᱸᱜ, ᱛᱚ ᱱᱚᱣᱟ ᱫᱚ ᱚᱠᱚᱭᱮ ᱨᱚᱲᱮᱫ ᱠᱟᱱᱟ? ᱛᱚ ᱱᱩᱭ ᱫᱚ ᱨᱚᱭᱮᱞ ᱢᱩᱨᱢᱩ ᱠᱟᱱᱟᱭ, ᱟᱨ ᱱᱩᱭ ᱫᱚ ᱱᱚᱣᱟ USCC ᱨᱮᱱ ᱯᱨᱮᱥᱤᱰᱮᱱᱴ ᱠᱟᱱᱟᱭ᱾ ᱛᱚ ᱱᱚᱰᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱟᱥᱟᱢ ᱨᱮᱦᱚᱸ ᱱᱤᱛᱚᱜ ᱵᱚᱞᱮ ᱪᱮᱫ ᱵᱚᱱ ᱚᱞᱚᱜᱚᱜᱼᱟ ᱪᱮᱫ ᱫᱚ ᱵᱟᱝ, ᱚᱠᱚᱭ ᱫᱚ ᱤᱥᱟᱹᱭ ᱠᱚᱦᱚᱸ ᱠᱚ ᱟᱠᱵᱟᱠᱟᱣ ᱪᱟᱵᱟᱣ ᱠᱟᱱᱟ ᱡᱮ ᱱᱤᱭᱟᱹ ᱫᱚᱢ ᱫᱚ ᱪᱮᱫ ᱵᱚᱱ ᱚᱞᱚᱜᱚᱜᱼᱟ᱾ ᱛᱚ ᱚᱠᱚᱭ ᱠᱚ ᱟᱠᱵᱟᱠᱟᱣ ᱠᱟᱱ ᱥᱮ ᱚᱠᱚᱭ ᱠᱚ ᱨᱚᱲᱮᱫ ᱠᱟᱱ ᱡᱮ ᱵᱚᱞᱮ ᱢᱤᱢᱤᱫ ᱦᱚᱲ ᱠᱚᱴᱷᱮᱱ ᱥᱟᱞᱦᱟ ᱦᱟᱛᱟᱣ ᱡᱟᱹᱨᱩᱲᱟ, ᱮᱱᱛᱮ ᱟᱵᱚᱨᱮᱱ ᱞᱤᱰᱟᱨᱥ ᱠᱚ ᱢᱮᱱᱟᱜ ᱠᱚᱣᱟ ᱥᱮ ᱟᱵᱚᱨᱮᱱ ᱢᱩᱨᱵᱤ ᱠᱚ ᱢᱮᱱᱟᱜ ᱠᱚᱣᱟ, ᱛᱚ ᱩᱱᱠᱩ ᱠᱚᱴᱷᱮᱱ ᱟᱵᱚ ᱵᱚᱱ ᱠᱩᱞᱤ ᱡᱚᱝ ᱠᱟᱱᱟ᱾ ᱟᱨ ᱵᱟᱝᱠᱷᱟᱡ ᱫᱚ ᱟᱵᱚ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱱᱤᱭᱟᱹ ᱫᱚᱢ ᱫᱚ ᱪᱮᱫ ᱞᱮᱠᱟ ᱵᱚᱱ ᱚᱞᱟ ᱢᱮᱱᱛᱮ᱾ ᱛᱚ ᱚᱱᱟ ᱠᱷᱟᱹᱛᱤᱨ ᱛᱮᱜᱮ ᱱᱩᱭ ᱠᱚ ᱢᱮᱛᱟᱭ ᱠᱟᱱᱟ ᱥᱮ USCC ᱠᱚ ᱢᱮᱱ ᱦᱚᱪᱚ ᱠᱟᱱᱟ ᱡᱮ ᱞᱟᱹᱭ ᱛᱟᱵᱚᱱ ᱯᱮ, ᱟᱨ ᱵᱟᱝᱠᱷᱟᱡ ᱫᱚ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚ ᱚᱱᱮ ᱚᱱᱠᱟ ᱞᱮᱠᱟ ᱛᱮᱜᱮ ᱱᱩᱭ ᱠᱚ ᱠᱩᱞᱤ ᱠᱮᱫᱮᱭᱟ᱾ ᱟᱫᱚ ᱪᱮᱫ ᱨᱚᱲ ᱦᱚᱪᱚ ᱠᱟᱫᱟ ᱱᱩᱭ ᱨᱚᱭᱮᱞ ᱢᱩᱨᱢᱩ, ᱪᱮᱫ ᱨᱚᱲ ᱦᱚᱪᱚ ᱠᱟᱫᱟ, ᱱᱚᱣᱟ ᱵᱷᱤᱰᱤᱭᱳ ᱵᱚᱱ ᱧᱮᱞ ᱞᱮᱠᱷᱟᱡ ᱜᱮᱵᱚᱱ ᱵᱟᱰᱟᱭ ᱧᱟᱢ ᱫᱟᱲᱮᱭᱟᱜᱼᱟ᱾ ᱟᱨ ᱟᱵᱚ ᱪᱮᱫ ᱞᱮᱠᱟ ᱪᱮᱠᱟᱭ ᱞᱮᱠ ᱠᱟᱱ ᱛᱟᱵᱚᱱᱟ, ᱚᱱᱟ ᱦᱚᱸᱵᱚᱱ ᱵᱟᱰᱟᱭ ᱫᱟᱲᱮᱭᱟᱜᱼᱟ᱾ ᱟᱨ ᱟᱵᱚ ᱚᱠᱟᱴᱟᱜ ᱫᱷᱚᱨᱚᱢ ᱵᱚᱱ ᱚᱞ ᱞᱮᱠᱷᱟᱡ ᱟᱵᱚ ᱦᱚᱸᱵᱚᱱ ᱵᱟᱧᱪᱟᱜᱼᱟ, ᱟᱨ ᱟᱵᱚᱣᱟᱜ ᱫᱷᱚᱨᱚᱢ ᱠᱳᱰ ᱢᱮᱱᱟᱜ ᱥᱮ ᱵᱟᱹᱱᱩᱜᱼᱟ, ᱥᱮ ᱟᱵᱚᱣᱟᱜ ᱫᱷᱚᱨᱚᱢ ᱨᱮᱡᱤᱥᱴᱟᱨ ᱜᱮᱭᱟ ᱥᱮ ᱵᱟᱝ, ᱥᱮ ᱥᱚᱝᱵᱤᱫᱷᱟᱱ ᱨᱮ ᱪᱮᱫ ᱞᱟᱹᱭᱮᱫ ᱠᱟᱱᱟ, ᱚᱱᱟ ᱠᱚ ᱵᱟᱵᱚᱫ ᱨᱮ ᱱᱩᱭᱮ ᱨᱚᱲᱟ᱾ ᱛᱚ ᱫᱮᱞᱟ ᱟᱯᱮᱧ ᱩᱫᱩᱜ ᱥᱚᱫᱚᱨ ᱟᱯᱮ ᱠᱟᱱᱟ, ᱱᱚᱣᱟ ᱵᱷᱤᱰᱤᱭᱳ ᱫᱚ ᱟᱥᱟᱢ ᱨᱮᱭᱟᱜ ᱠᱟᱱ ᱜᱮᱭᱟ᱾ ᱛᱚ ᱟᱥᱟᱢ ᱨᱮᱱ ᱠᱷᱨᱤᱥᱴᱤᱭᱟᱱ ᱠᱚ ᱱᱚᱣᱟ USCC committee ᱨᱮᱱ ᱢᱟᱱᱮ ᱞᱤᱰᱟᱨᱥ ᱠᱚ ᱪᱮᱫ ᱠᱚ ᱢᱮᱱ ᱦᱚᱪᱚᱭᱮᱫ ᱠᱟᱱᱟ, ᱛᱚ ᱫᱮᱞᱟ ᱵᱚᱱ ᱟᱸᱡᱚᱢ ᱠᱟᱜ ᱞᱮᱜᱮ᱾ ᱯᱟᱹᱦᱤᱞᱮ ᱡᱚᱦᱟᱨ ᱜᱮ᱾ ᱛᱮᱦᱮᱧ ᱵᱤᱥᱮᱥ ᱵᱷᱟᱵᱮ ᱱᱚᱰᱮ ᱫᱩᱯᱲᱩᱵ ᱨᱮᱭᱟᱜ ᱟᱥᱚᱞ ᱫᱚ ᱡᱚᱥ ᱫᱚ ᱱᱚᱣᱟ ᱠᱟᱱ ᱛᱟᱞᱮᱭᱟ᱾ ᱟᱨ ᱛᱮᱦᱮᱧ ᱨᱚᱲ ᱨᱮᱭᱟᱜ ᱫᱚ ᱡᱟᱦᱟᱱ ᱡᱟᱹᱨᱩᱲ ᱫᱚ ᱵᱟᱝ ᱛᱟᱦᱮᱸ ᱠᱟᱱ ᱛᱟᱞᱮᱭᱟ, ᱢᱮᱱᱠᱷᱟᱱ ᱢᱤᱫ ᱵᱟᱨ ᱥᱳᱥᱟᱞ ᱢᱤᱰᱤᱭᱟ ᱨᱮ ᱥᱮ ᱢᱤᱢᱤᱫ ᱚᱱᱠᱟᱱ ᱥᱚᱢᱚᱭ ᱠᱚᱨᱮ ᱞᱮ ᱧᱮᱞᱮᱫ ᱠᱟᱱᱟ ᱡᱮ ᱚᱠᱟᱴᱟᱜ 2026 ᱟᱨ 27 ᱱᱤᱛᱚᱜ ᱦᱩᱭᱩᱜ ᱞᱟᱹᱜᱤᱫᱚᱜ ᱠᱟᱱ ᱥᱮᱱᱥᱟᱥ ᱵᱟᱵᱚᱫ ᱨᱮ ᱟᱭᱢᱟ ᱦᱚᱲ ᱟᱭᱢᱟ ᱞᱮᱠᱟ ᱠᱚ ᱢᱚᱱᱛᱚᱵᱵᱚᱭᱮᱫ ᱠᱟᱱᱟ᱾ ᱟᱨ ᱚᱱᱟ ᱦᱚᱸ ᱩᱱᱠᱩ ᱞᱮᱠᱟᱛᱮ ᱟᱠᱚᱣᱟᱜ ᱠᱟᱱᱟ, ᱢᱮᱱᱠᱷᱟᱱ ᱟᱞᱮ ᱱᱟᱠᱷᱟ ᱠᱷᱚᱱ ᱡᱮᱦᱮᱛᱩ ᱟᱞᱮ ᱦᱚᱸ ᱱᱚᱣᱟ ᱫᱤᱥᱚᱢ ᱨᱮ ᱥᱟᱱᱛᱟᱞ ᱠᱷᱨᱤᱥᱴᱟᱱ ᱠᱚ ᱛᱟᱞᱟᱨᱮ ᱟᱞᱮ ᱦᱚᱸᱞᱮ ᱯᱨᱚᱛᱤᱱᱤᱫᱷᱤ ᱥᱮ ᱞᱮ ᱟᱹᱭᱩᱨᱮᱫ ᱠᱚ ᱠᱟᱱᱟ, ᱟᱨ ᱚᱱᱟ ᱦᱤᱥᱟᱹᱵ ᱛᱮ ᱟᱞᱮ ᱦᱚᱸ ᱨᱚᱲ ᱨᱮᱭᱟᱜ ᱡᱟᱹᱨᱩᱲ ᱯᱟᱲᱟᱣ ᱞᱮ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱱᱚᱣᱟ ᱞᱮ ᱜᱚᱴᱟ ᱠᱮᱫᱟ ᱡᱮ ᱥᱟᱱᱛᱟᱞ ᱠᱷᱨᱤᱥᱴᱟᱱ ᱠᱟᱣᱩᱱᱥᱤᱞ ᱚᱠᱟ ᱢᱮᱱᱟᱜᱼᱟ, ᱛᱮᱦᱮᱧ ᱴᱚᱞᱟ ᱯᱟᱲᱟ ᱠᱚᱨᱮ ᱚᱠᱟᱴᱟᱜ ᱵᱩᱡᱷᱟᱹᱜ ᱠᱟᱱ ᱟᱵᱚ ᱠᱚ ᱛᱟᱞᱟᱨᱮ, ᱥᱟᱱᱛᱟᱞ ᱠᱚ ᱛᱟᱞᱟᱨᱮ ᱟᱫᱚᱢ ᱠᱚᱠᱚ ᱢᱮᱱᱮᱫ ᱠᱟᱱᱟ ᱥᱟᱨᱱᱟ ᱚᱞ ᱦᱩᱭᱩᱜᱼᱟ, ᱟᱫᱚᱢ ᱠᱚᱠᱚ ᱢᱮᱱᱮᱫ ᱠᱟᱱᱟ ᱥᱟᱹᱨᱤ ᱫᱷᱚᱨᱚᱢ ᱚᱞ ᱦᱩᱭᱩᱜᱼᱟ, ᱟᱫᱚᱢ ᱠᱚᱠᱚ ᱢᱮᱱᱮᱫ ᱠᱟᱱᱟ ᱵᱤᱫᱤᱱ ᱚᱞ ᱦᱩᱭᱩᱜᱼᱟ᱾ ᱢᱮᱱᱠᱷᱟᱱ ᱱᱚᱣᱟ ᱠᱚ ᱟᱠᱚᱣᱟᱜ ᱵᱮᱠᱛᱤᱜᱚᱛᱚ ᱠᱟᱛᱷᱟ ᱠᱟᱱᱟ ᱥᱮ ᱟᱠᱚᱣᱟᱜ ᱥᱳᱥᱟᱭᱴᱤ ᱨᱮᱭᱟᱜ ᱠᱟᱛᱷᱟ ᱠᱟᱱᱟ᱾ ᱛᱮᱦᱮᱧ ᱚᱱᱠᱟᱜᱮ ᱟᱞᱮ ᱦᱚᱸ ᱠᱷᱨᱤᱥᱴᱟᱱ ᱥᱳᱥᱟᱭᱴᱤ ᱨᱮᱱ ᱦᱚᱲ ᱠᱟᱱᱟᱞᱮ᱾ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱫᱚ ᱱᱚᱣᱟᱭ ᱱᱮᱛᱨᱤᱛᱵᱚᱭᱮᱫ ᱛᱟᱞᱮᱭᱟ᱾ ᱟᱨ ᱛᱮᱦᱮᱧ ᱚᱱᱟ ᱨᱚᱲ ᱨᱮᱭᱟᱜ ᱥᱮ ᱠᱟᱛᱷᱟ ᱨᱮᱭᱟᱜ ᱡᱟᱹᱨᱩᱲ ᱞᱮ ᱵᱩᱡᱷᱟᱹᱣ ᱠᱮᱫᱟ᱾ ᱮᱱᱛᱮ ᱟᱞᱮᱨᱮᱱ ᱟᱹᱰᱤ ᱩᱛᱟᱹᱨ ᱥᱟᱱᱛᱟᱞ ᱠᱷᱨᱤᱥᱴᱟᱱ ᱵᱚᱭᱦᱟ ᱠᱚ ᱢᱮᱱᱟᱜ ᱠᱚᱣᱟ, ᱩᱱᱠᱩ ᱠᱚ ᱟᱞᱮ ᱴᱷᱮᱱ ᱠᱩᱠᱞᱤ ᱠᱚ ᱠᱷᱚᱡᱚᱜ ᱠᱟᱱᱟ ᱟᱨ ᱩᱱᱠᱩ ᱠᱚ ᱛᱷᱟᱨ ᱵᱟᱥᱟᱣ ᱠᱟᱱᱟ ᱪᱮᱫ ᱵᱚᱱ ᱪᱤᱠᱟᱹᱭᱟ ᱢᱮᱱᱛᱮ᱾ ᱟᱨ ᱚᱱᱟ ᱤᱭᱟᱹ ᱛᱮᱜᱮ ᱛᱮᱦᱮᱧ ᱟᱞᱮ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱥᱮᱫ ᱠᱷᱚᱱ ᱱᱚᱣᱟ ᱜᱮ ᱨᱚᱲ ᱥᱟᱱᱟᱭᱮᱫ ᱞᱮ ᱠᱟᱱᱟ ᱥᱮ ᱯᱩᱥᱴᱟᱹᱣ ᱥᱟᱱᱟᱭᱮᱫ ᱞᱮ ᱠᱟᱱᱟ᱾ ᱟᱵᱚ ᱫᱚ ᱟᱹᱰᱤ ᱡᱩᱜᱽ ᱠᱷᱚᱱ, ᱢᱮᱛᱟᱜ ᱢᱮ, ᱟᱭᱢᱟ ᱟᱭᱢᱟ ᱥᱚ ᱵᱚᱪᱷᱚᱨ ᱠᱷᱚᱱ ᱛᱮᱦᱮᱧ ᱟᱵᱚ ᱵᱷᱟᱨᱚᱛ ᱫᱤᱥᱚᱢ ᱨᱮ ᱠᱷᱨᱤᱥᱴᱟᱱ ᱠᱟᱱᱟ ᱵᱚᱱ᱾ ᱟᱨ ᱟᱵᱚ ᱠᱷᱨᱤᱥᱴᱟᱱ ᱞᱮᱠᱟᱛᱮ ᱵᱷᱟᱨᱚᱛ ᱥᱚᱝᱵᱤᱫᱷᱟᱱ ᱦᱚᱸ ᱢᱟᱱᱱᱚᱛᱟᱭ ᱮᱢ ᱠᱟᱣᱟᱫ ᱵᱚᱱᱟ᱾ ᱟᱨ ᱚᱱᱠᱟ ᱵᱚᱱ ᱪᱟᱞᱟᱣ ᱦᱮᱡ ᱠᱟᱱᱟ᱾ ᱛᱮᱦᱮᱧ ᱱᱤᱭᱟᱹ ᱵᱚᱪᱷᱚᱨ ᱜᱮ ᱥᱮᱱᱥᱟᱥ ᱦᱩᱭᱩᱜ ᱠᱟᱱ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱵᱷᱟᱨᱚᱛ ᱥᱟᱫᱷᱤᱱ ᱛᱟᱭᱱᱚᱢ ᱠᱷᱚᱱ ᱛᱮᱦᱮᱧ ᱛᱮᱦᱮᱧᱟᱜ ᱫᱤᱱ ᱦᱟᱹᱵᱤᱡ ᱟᱴ ᱫᱷᱟᱣ ᱥᱮᱱᱥᱟᱥ ᱦᱩᱭᱩᱜ ᱠᱟᱱᱟ᱾ ᱟᱨ ᱚᱱᱠᱟᱱᱟᱜ ᱠᱟᱛᱷᱟ ᱫᱷᱚᱨᱚᱢ ᱪᱮᱛᱟᱱ ᱨᱮ ᱚᱱᱠᱟᱱᱟᱜ ᱵᱮᱱᱟᱵᱤᱱᱤ ᱠᱟᱛᱷᱟ ᱫᱚ ᱥᱮᱱᱥᱟᱥ ᱩᱯᱚᱨ ᱨᱮ ᱵᱟᱝ ᱨᱟᱠᱟᱵ ᱠᱟᱱᱟ᱾ ᱢᱮᱱᱠᱷᱟᱱ ᱛᱮᱦᱮᱧ ᱟᱞᱮ ᱵᱷᱟᱵᱽᱱᱟ ᱞᱮ ᱥᱚᱫᱚᱨᱮᱫ ᱠᱟᱱᱟ᱾ ᱟᱨ ᱚᱱᱟ ᱤᱭᱟᱹ ᱛᱮᱜᱮ ᱵᱷᱟᱨᱚᱛᱤᱭᱚ ᱱᱮᱭᱟᱭ ᱥᱚᱝᱜᱤᱛ ᱦᱚᱸ ᱚᱱᱟᱭ ᱢᱮᱱᱮᱫ ᱠᱟᱱᱟ, ᱚᱠᱟᱴᱟᱜ ᱥᱟᱹᱨᱤᱭᱟᱜ ᱠᱟᱱᱟ ᱚᱱᱟᱜᱮ ᱨᱚᱲ ᱢᱮ᱾ ᱟᱨ ᱛᱮᱦᱮᱧ ᱡᱩᱫᱤ ᱚᱱᱟ ᱠᱟᱛᱷᱟ ᱨᱮᱜᱮ ᱛᱮᱦᱮᱧ ᱟᱞᱮ ᱮᱲᱮᱭᱟᱜ ᱞᱮ ᱨᱚᱲ ᱞᱮᱠᱷᱟᱱ, ᱛᱮᱦᱮᱧ ᱟᱭᱤᱱᱜᱚᱛᱚ ᱵᱷᱟᱵᱮ ᱟᱞᱮ ᱫᱚ ᱫᱩᱥᱤ ᱞᱮ ᱥᱟᱵ ᱦᱚᱪᱚᱜᱼᱟ ᱟᱨ ᱟᱭᱤᱱ ᱨᱮ ᱟᱞᱮ ᱫᱚ ᱵᱤᱪᱟᱹᱨ ᱨᱮᱭᱟᱜ ᱞᱮ ᱥᱟᱹᱵᱤᱫᱚᱜᱼᱟ᱾ ᱛᱮᱦᱮᱧ IPC 415 ᱟᱨ IPC 420 ᱦᱚᱸ ᱚᱱᱟ ᱠᱟᱛᱷᱟ ᱜᱮ ᱢᱮᱱᱮᱫ ᱠᱟᱱᱟ᱾ ᱚᱠᱟᱴᱟᱜ ᱫᱚ ᱥᱟᱹᱨᱤᱭᱟᱜ ᱠᱟᱱᱟ, ᱚᱱᱟ ᱥᱟᱹᱨᱤᱭᱟᱜ ᱜᱮ ᱥᱚᱫᱚᱨ ᱦᱩᱭᱩᱜᱼᱟ᱾ ᱟᱞᱮᱭᱟᱜ ᱥᱚᱥᱛᱚᱨ ᱵᱟᱭᱵᱮᱞ ᱨᱮᱦᱚᱸ ᱱᱚᱣᱟᱭ ᱢᱮᱱᱮᱫ ᱠᱟᱱᱟ, ᱢᱟᱛᱷᱟᱭ 10 ᱦᱟᱹᱴᱤᱧ ᱨᱮᱭᱟᱜ 33 ᱨᱮ, ᱚᱠᱚᱭ ᱢᱟᱱᱣᱟ ᱠᱚ ᱥᱟᱢᱟᱝ ᱨᱮ ᱵᱟᱝ ᱤᱧᱟ, ᱩᱱᱤ ᱫᱚ ᱥᱮᱨᱢᱟ ᱨᱮ ᱢᱮᱱᱟᱭ ᱟᱹᱯᱩᱧ ᱥᱟᱢᱟᱝ ᱨᱮᱦᱚᱸᱭ ᱵᱟᱝ ᱚᱪᱚᱜᱼᱟ᱾ ᱟᱫᱚ ᱚᱱᱟ ᱤᱭᱟᱹᱛᱮ ᱛᱤᱦᱤᱧ ᱟᱞᱮᱭᱟᱜ ᱡᱤᱣᱤ ᱡᱤᱣᱤ ᱦᱚᱲᱢᱚ ᱨᱮᱭᱟᱜ ᱵᱚᱛᱚᱨ ᱢᱮᱱᱟᱜ ᱛᱟᱞᱮᱭᱟ᱾ ᱚᱱᱟᱛᱮ ᱛᱤᱦᱤᱧ ᱚᱱᱟᱜᱮ ᱟᱞᱮ ᱥᱟᱱᱛᱟᱲ ᱠᱷᱨᱤᱥᱴᱟᱱ ᱵᱚᱭᱦᱟ ᱠᱚᱴᱷᱮᱱ ᱞᱮ ᱥᱚᱫᱚᱨᱮᱫ ᱠᱟᱱᱟ, ᱥᱮ ᱥᱟᱹᱨᱤᱭᱟᱜ ᱨᱚᱲ ᱡᱮᱢᱚᱱ ᱟᱞᱚᱯᱮ ᱛᱟᱭᱱᱚᱢᱚᱜ ᱛᱟᱵᱚᱱ, ᱡᱮᱢᱚᱱ ᱥᱟᱹᱨᱤᱭᱟᱜ ᱟᱵᱚᱣᱟᱜ ᱱᱚᱣᱟ ᱚᱠᱟᱴᱟᱜ ᱵᱷᱟᱨᱚᱛᱤᱭᱚ ᱥᱮᱱᱥᱟᱥ ᱢᱮᱱᱟᱜ ᱛᱟᱵᱚᱱᱟ, ᱱᱚᱣᱟ ᱫᱚ ᱵᱷᱟᱨᱚᱛ ᱫᱤᱥᱚᱢ ᱨᱮᱭᱟᱜ ᱴᱚᱯ ᱢᱳᱥᱴ ᱨᱮᱠᱚᱨᱰ ᱠᱟᱱᱟ᱾ ᱛᱮᱦᱮᱧ ᱚᱱᱟ ᱨᱮᱠᱚᱨᱰ ᱨᱮ ᱟᱵᱚ ᱪᱮᱫ ᱞᱮᱠᱟ ᱵᱚᱱ ᱚᱞᱟ, ᱚᱱᱟ ᱪᱮᱛᱟᱱ ᱨᱮᱜᱮ ᱟᱵᱚᱣᱟᱜ ᱱᱮᱭᱟᱭ ᱫᱚ ᱦᱩᱭᱩᱜ ᱛᱟᱵᱚᱱᱟ᱾ ᱡᱩᱫᱤ ᱟᱵᱚ ᱵᱷᱩᱞ ᱜᱮᱵᱚᱱ ᱚᱞᱟ, ᱥᱚᱫᱚᱨᱟ, ᱢᱮᱱᱠᱷᱟᱱ ᱛᱟᱭᱱᱚᱢᱟᱜ ᱫᱤᱱ ᱨᱮ ᱦᱩᱭ ᱫᱟᱲᱮᱭᱟᱜᱼᱟ ᱟᱵᱚᱣᱟᱜ ᱥᱮᱵᱟ ᱵᱮᱵᱚᱥᱛᱷᱟ ᱠᱚ ᱪᱮᱛᱟᱱ ᱨᱮ, ᱟᱵᱚᱣᱟᱜ ᱢᱤᱢᱤᱫ ᱜᱚᱴᱮᱱ ᱚᱱᱩᱥᱴᱷᱟᱱ ᱠᱚ ᱪᱮᱛᱟᱱ ᱨᱮ ᱚᱱᱠᱟᱱᱟᱜ ᱱᱮᱭᱟᱭᱤᱠ ᱵᱷᱟᱵᱮ ᱟᱵᱚ ᱛᱟᱞᱟᱨᱮ ᱚᱥᱩᱵᱤᱫᱷᱟ ᱦᱩᱭ ᱫᱟᱲᱮᱭᱟᱜᱼᱟ᱾ ᱚᱱᱟ ᱤᱭᱟᱹᱛᱮ ᱥᱟᱱᱟᱢ ᱠᱷᱨᱤᱥᱴᱟᱱ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱡᱮᱢᱚᱱ ᱟᱵᱚ ᱥᱟᱹᱨᱤᱭᱟᱜ ᱵᱚᱱ ᱨᱚᱲ ᱢᱟ, ᱡᱮᱢᱚᱱ ᱥᱮᱨᱢᱟ ᱨᱮᱱ ᱟᱹᱯᱩᱧ ᱥᱟᱢᱟᱝ ᱨᱮ ᱟᱞᱚᱵᱚᱱ ᱵᱟᱝ ᱚᱪᱚᱜ ᱢᱟ᱾ ᱱᱚᱣᱟ ᱠᱚ ᱠᱟᱛᱷᱟ ᱜᱮ ᱛᱮᱦᱮᱧ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱫᱚ ᱦᱩᱫᱤᱥ ᱠᱮᱫᱟ ᱟᱨ ᱱᱚᱣᱟ ᱯᱩᱥᱴᱟᱹ ᱯᱩᱥᱴᱤ ᱠᱷᱨᱤᱥᱴᱟᱱ ᱵᱚᱭᱦᱟ ᱠᱚᱴᱷᱮᱱ ᱥᱚᱫᱚᱨ ᱨᱮᱭᱟᱜ ᱞᱟᱹᱠᱛᱤ ᱯᱟᱲᱟᱣ ᱟᱫᱮ ᱠᱟᱱᱟ᱾ ᱢᱟᱥᱟ, ᱠᱟᱹᱴᱤᱡ ᱠᱩᱠᱞᱤᱧ ᱫᱚᱦᱚ ᱠᱮᱭᱟ ᱡᱮ ᱛᱮᱦᱮᱧ ᱚᱠᱚᱭ ᱫᱚᱠᱚ ᱢᱮᱱᱮᱫ ᱠᱟᱱᱟ ᱡᱮ ᱥᱟᱨᱱᱟ, ᱟᱭᱢᱟ ᱞᱮᱠᱟᱱᱟᱜ ᱢᱤᱫᱴᱮᱱ ᱫᱷᱚᱨᱢᱚ ᱠᱚ ᱩᱰᱩᱠ ᱟᱠᱟᱱᱟ ᱟᱨ ᱚᱱᱟᱨᱮ ᱤᱭᱟᱹ ᱢᱮᱱᱟᱜᱼᱟ᱾ ᱛᱚ ᱩᱱᱠᱩ ᱠᱚ ᱟᱯᱮ ᱚᱠᱟ ᱞᱮᱠᱟᱱᱟᱜ ᱟᱦᱵᱟᱱ ᱯᱮ ᱮᱢ ᱠᱮᱠᱚᱣᱟ ᱡᱮ ᱱᱚᱣᱟ ᱡᱮ ᱦᱟᱢᱵᱚᱞ ᱟᱦᱵᱟᱱ, ᱢᱟᱱᱮ ᱚᱠᱟ ᱞᱮᱠᱟᱛᱮ ᱟᱵᱚᱣᱟᱜ ᱥᱟᱱᱛᱟᱲ ᱡᱟᱹᱛ ᱛᱟᱞᱟᱨᱮ ᱢᱟᱱᱮ ᱫᱷᱚᱨᱚᱢ ᱱᱤᱭᱮᱛᱮ ᱵᱤᱵᱷᱨᱟᱱᱛᱤ ᱵᱟᱝ ᱦᱩᱭᱩᱜᱼᱟ, ᱚᱱᱠᱟᱱᱟᱜ ᱪᱮᱫ ᱞᱮᱠᱟᱱᱟᱜ ᱟᱯᱮ ᱯᱮ ᱮᱢ ᱠᱮᱠᱚᱣᱟ ᱡᱮ ᱨᱤᱠᱩᱭᱮᱥᱴ ᱥᱮ ᱱᱮᱦᱚᱨ ᱯᱮ ᱫᱚᱦᱚ ᱠᱮᱭᱟ ᱩᱱᱠᱩ ᱥᱟᱢᱟᱝ ᱨᱮ? ᱢᱟᱱᱮ ᱧᱮᱞ ᱢᱮ, ᱟᱵᱚᱣᱟᱜ ᱵᱷᱟᱨᱚᱛ ᱫᱚ 1947 ᱥᱟᱞ ᱨᱮᱭᱟᱜ 15 ᱟᱜᱚᱥᱴ, ᱢᱮᱛᱟᱜ ᱢᱮ ᱛᱮᱦᱮᱧᱟᱜ ᱫᱤᱱ ᱨᱮ ᱵᱷᱟᱨᱚᱛ ᱥᱟᱹᱫᱷᱤᱱ ᱦᱩᱭ ᱟᱠᱟᱱᱟ᱾ ᱟᱨ ᱵᱷᱟᱨᱚᱛ ᱥᱟᱹᱫᱷᱤᱱ ᱦᱩᱭ ᱛᱟᱭᱱᱚᱢ ᱠᱷᱚᱱ ᱛᱮᱦᱮᱧ ᱫᱷᱟᱹᱵᱤᱡ ᱛᱮ ᱟᱴ ᱫᱷᱟᱣᱟᱜ ᱥᱮᱱᱥᱟᱥ ᱠᱟᱱᱟ᱾ ᱟᱨ ᱛᱮᱦᱮᱧ ᱫᱷᱟᱹᱵᱤᱡ ᱛᱮ ᱫᱷᱚᱨᱚᱢ ᱨᱮᱭᱟᱜ ᱠᱟᱛᱷᱟ ᱫᱚ ᱥᱮᱱᱥᱟᱥ ᱨᱮ ᱵᱟᱝ ᱨᱟᱠᱟᱵ ᱟᱠᱟᱱᱟ᱾ ᱟᱨ ᱚᱱᱟ ᱤᱭᱟᱹ ᱛᱮᱜᱮ ᱟᱞᱮ ᱥᱮᱫ ᱠᱷᱚᱱ ᱱᱮᱦᱚᱨ ᱛᱟᱦᱮᱱ ᱠᱟᱱᱟ, ᱡᱮᱢᱚᱱ ᱫᱷᱚᱨᱚᱢ ᱠᱷᱟᱹᱛᱤᱨ ᱛᱮ ᱟᱵᱚ ᱥᱟᱱᱛᱟᱲ ᱠᱚ ᱪᱮᱛᱟᱱ ᱨᱮ ᱵᱤᱵᱷᱨᱟᱱᱛᱚ ᱟᱞᱚ ᱦᱩᱭᱩᱜ ᱢᱟ᱾ ᱮᱱᱛᱮ ᱫᱷᱚᱨᱚᱢ ᱨᱮᱭᱟᱜ ᱵᱤᱵᱷᱨᱟᱱᱛᱚ ᱟᱵᱚ ᱛᱟᱞᱟᱨᱮ ᱦᱮᱡ ᱞᱮᱱᱠᱷᱟᱱ ᱠᱷᱚᱛᱤ ᱫᱚ ᱟᱵᱚᱣᱟᱜ ᱜᱮ ᱦᱩᱭᱩᱜᱼᱟ᱾ ᱟᱨ ᱚᱱᱟ ᱤᱭᱟᱹ ᱛᱮᱜᱮ ᱛᱮᱦᱮᱧ ᱚᱱᱟ ᱠᱷᱚᱱ ᱵᱟᱫ ᱠᱟᱛᱮ ᱟᱵᱚ ᱪᱮᱫ ᱞᱮᱠᱟᱛᱮ ᱟᱵᱚ ᱱᱚᱣᱟ ᱫᱤᱥᱚᱢ ᱨᱮ ᱛᱟᱦᱮᱸ ᱠᱟᱛᱮ ᱟᱵᱚᱣᱟᱜ ᱦᱚᱠ ᱚᱫᱷᱤᱠᱟᱨ ᱥᱮ ᱟᱵᱚ ᱰᱮᱵᱷᱞᱚᱯ ᱵᱚᱱ ᱦᱩᱭ ᱫᱟᱲᱮᱭᱟᱜᱼᱟ, ᱚᱱᱟ ᱨᱮᱭᱟᱜ ᱡᱚᱛᱚ ᱦᱚᱲ ᱛᱮᱵᱚᱱ ᱪᱤᱱᱛᱟᱹ ᱫᱟᱲᱮᱭᱟᱜᱼᱟ᱾ ᱢᱮᱱᱠᱷᱟᱱ ᱫᱷᱚᱨᱚᱢ ᱱᱟᱠᱷᱟ ᱨᱮ ᱡᱮᱢᱚᱱ ᱫᱷᱚᱨᱚᱢ ᱞᱮᱠᱟᱛᱮ ᱞᱟᱦᱟ ᱫᱚ ᱟᱞᱚᱵᱚᱱ ᱜᱚᱴᱟᱭ ᱢᱟ᱾ ᱛᱮᱦᱮᱧ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱞᱮᱠᱟᱛᱮ ᱢᱤᱫ ᱫᱩᱯᱲᱩᱵ ᱛᱟᱦᱮᱸ ᱠᱟᱱᱟ᱾ ᱟᱨ ᱚᱱᱟ ᱫᱩᱯᱲᱩᱵ ᱨᱮ ᱤᱛᱤᱢᱚᱫᱽᱫᱷᱮ ᱥᱮᱱᱴᱨᱟᱞ ᱠᱚᱢᱤᱴᱤ ᱨᱮᱱ ᱥᱮᱠᱨᱮᱴᱟᱨᱤ ᱱᱚᱰᱮ ᱢᱮᱱᱟᱭᱟ, ᱤᱱᱟᱹ ᱛᱟᱭᱚᱢ ᱰᱤᱥᱴᱨᱤᱠᱴ ᱠᱚᱢᱤᱴᱤ ᱨᱮᱱ ᱥᱮᱠᱨᱮᱴᱟᱨᱤ ᱢᱮᱱᱟᱭᱟ, ᱮᱰᱵᱟᱭᱡᱟᱨ ᱢᱟᱦᱟᱥᱚᱭ ᱢᱮᱱᱟᱭᱟ, ᱟᱨ ᱥᱟᱨᱮᱡ ᱱᱚᱣᱟ ᱠᱷᱨᱤᱥᱴᱟᱱ ᱠᱟᱣᱩᱱᱥᱤᱞ ᱨᱮᱱ ᱟᱹᱭᱩᱨ ᱠᱚ ᱢᱮᱱᱟᱜ ᱠᱚᱣᱟ᱾ ᱟᱨ ᱛᱮᱦᱮᱧᱟᱜ ᱫᱩᱯᱲᱩᱵ ᱨᱮ ᱥᱚᱞᱦᱟ ᱦᱩᱭᱱᱟ ᱚᱠᱟᱴᱟᱜ ᱫᱚ ᱪᱟᱞᱟᱜ ᱠᱟᱱ ᱞᱳᱠᱚᱯᱨᱤᱭᱚ ᱥᱮᱱᱥᱟᱥ, ᱱᱚᱣᱟ ᱵᱟᱵᱚᱛ ᱨᱮᱜᱮ ᱜᱟᱹᱦᱤᱨ ᱜᱟᱯᱟᱞᱢᱟᱨᱟᱣ ᱦᱩᱭᱱᱟ᱾ ᱟᱨ ᱢᱩᱪᱟᱹᱫ ᱨᱮ ᱱᱚᱣᱟ ᱜᱮ ᱜᱚᱴᱟᱭᱮᱱᱟ, ᱥᱟᱱᱛᱟᱲ ᱠᱷᱨᱤᱥᱴᱟᱱ ᱠᱟᱣᱩᱱᱥᱤᱞ ᱫᱚ ᱱᱚᱣᱟ ᱜᱮ ᱜᱚᱴᱟ ᱩᱨᱤᱡ ᱠᱟᱛᱮ ᱛᱮᱦᱮᱧᱟᱜ ᱜᱟᱯᱟᱞᱢᱟᱨᱟᱣ ᱫᱚ ᱚᱠᱟᱴᱟᱜ ᱥᱮᱱᱥᱟᱥ ᱪᱟᱞᱟᱜ ᱠᱟᱱ, ᱚᱱᱟᱨᱮ ᱟᱨ ᱟᱭᱢᱟ ᱥᱟᱱᱛᱟᱲ ᱛᱷᱚᱠ ᱨᱮᱱ ᱟᱭᱢᱟ ᱫᱚᱞ ᱥᱚᱝᱜᱚᱴᱷᱚᱱ ᱥᱮ ᱟᱭᱢᱟ ᱟᱹᱭᱩᱨ ᱠᱚᱜᱮ ᱟᱯᱟᱱ ᱟᱹᱯᱤᱱᱟᱜ ᱢᱚᱱᱛᱚᱵᱵᱚ ᱠᱚ ᱮᱢ ᱟᱹᱜᱩ ᱟᱠᱟᱫᱟ᱾ ᱟᱨ ᱚᱱᱟ ᱫᱚ ᱡᱚᱛᱚ ᱦᱚᱲᱟᱜ ᱚᱫᱷᱤᱠᱟᱨ ᱢᱮᱱᱟᱜᱼᱟ᱾ ᱛᱚᱫᱨᱩᱯ ᱥᱟᱱᱛᱟᱲ ᱠᱷᱨᱤᱥᱴᱟᱱ ᱠᱟᱣᱩᱱᱥᱤᱞ ᱦᱚᱸ ᱥᱮ ᱥᱟᱱᱛᱟᱲ ᱠᱷᱨᱤᱥᱴᱟᱱ ᱵᱟᱹᱥᱤ ᱨᱮᱱ ᱵᱤᱥᱣᱟᱹᱥᱤ ᱠᱚᱣᱟᱜ ᱯᱨᱚᱛᱤᱱᱤᱫᱷᱤᱛᱛᱚᱭᱮᱫ ᱠᱟᱱᱛᱮ ᱛᱮᱦᱮᱧ ᱜᱚᱴᱟᱭ ᱨᱮᱭᱟᱜ ᱢᱤᱫᱴᱮᱱ ᱡᱟᱹᱨᱩᱲᱮ ᱵᱩᱡᱷᱟᱹᱣ ᱠᱮᱫᱟ᱾ ᱟᱨ ᱚᱱᱟ ᱜᱚᱴᱟ ᱨᱮ ᱱᱚᱣᱟ ᱜᱮ ᱜᱚᱴᱟᱭᱮᱱᱟ ᱡᱮ ᱱᱚᱣᱟ ᱞᱳᱠᱚᱯᱨᱤᱭᱚ ᱥᱮᱱᱥᱟᱥ ᱨᱮ ᱡᱟᱹᱛ ᱞᱮᱠᱟᱛᱮᱢᱟ ᱥᱟᱱᱛᱟᱞ ᱚᱞᱚᱜᱚᱜᱼᱟ, ᱤᱱᱟᱹ ᱛᱟᱭᱚᱢ ᱵᱷᱟᱥᱟ ᱦᱚᱸ ᱥᱟᱱᱛᱟᱞᱤ ᱚᱞᱚᱜᱚᱜᱼᱟ᱾ ᱛᱚ ᱫᱷᱚᱨᱚᱢ ᱨᱮᱭᱟᱜ ᱚᱠᱟᱴᱟᱜ ᱠᱚᱞᱚᱢ ᱢᱮᱱᱟᱜ, ᱛᱚ ᱚᱱᱟ ᱨᱮᱫᱚ ᱥᱟᱱᱛᱟᱞ ᱠᱷᱨᱤᱥᱴᱟᱱ ᱠᱚᱫᱚ ᱠᱷᱨᱤᱥᱴᱟᱱ ᱫᱷᱚᱨᱚᱢ ᱞᱮ ᱚᱞᱟ᱾ ᱟᱨ ᱱᱚᱣᱟ ᱜᱮ ᱫᱤᱥᱚᱢ ᱨᱮᱱ ᱥᱟᱱᱛᱟᱞ ᱵᱚᱭᱦᱟ ᱢᱤᱥᱨᱟ ᱠᱚ ᱠᱷᱨᱤᱥᱴᱟᱱ ᱫᱷᱚᱨᱚᱢ ᱨᱮᱱ ᱠᱚᱞᱮ ᱱᱮᱦᱚᱨ ᱟᱠᱚ ᱠᱟᱱᱟ᱾ ᱠᱟᱨᱚᱱ ᱠᱷᱨᱤᱥᱴᱟᱱ ᱫᱷᱚᱨᱚᱢ ᱞᱮᱠᱟᱛᱮ ᱧᱮᱞ ᱞᱮᱠᱷᱟᱱ ᱡᱚᱛᱚ ᱠᱷᱚᱱ ᱞᱟᱹᱴᱩ ᱩᱛᱟᱹᱨ ᱯᱩᱛᱷᱤ ᱫᱚ ᱠᱟᱱᱟ ᱠᱷᱨᱤᱥᱴᱟᱱ ᱫᱷᱚᱨᱚᱢ ᱨᱮᱫᱚ ᱵᱟᱭᱵᱮᱞ ᱠᱟᱱᱟ᱾ ᱟᱨ ᱚᱱᱟ ᱵᱟᱭᱵᱮᱞ ᱨᱮ ᱟᱞᱮ ᱱᱚᱣᱟ ᱜᱮ ᱥᱤᱠᱷᱟᱹᱣᱮᱫ ᱞᱮ ᱠᱟᱱᱟ ᱡᱮ ᱯᱨᱚᱵᱷᱩ ᱡᱤᱥᱩ ᱢᱟᱹᱥᱤ ᱨᱮᱭᱟᱜ ᱛᱟᱲᱟᱢ ᱦᱚᱨ ᱨᱮ ᱠᱷᱨᱤᱥᱴᱟᱱ ᱠᱚᱫᱚ ᱛᱟᱲᱟᱢ ᱡᱟᱹᱨᱩᱲ ᱢᱮᱱᱟᱜᱼᱟ᱾ ᱚᱱᱟ ᱫᱚ ᱟᱛᱢᱤᱠ ᱢᱤᱫᱴᱮᱱ ᱵᱤᱥᱣᱟᱹᱥ ᱢᱮᱱᱟᱜᱼᱟ ᱟᱨ ᱡᱤᱭᱚᱱ ᱨᱮᱭᱟᱜ ᱢᱤᱫᱴᱮᱱ ᱟᱥ ᱢᱮᱱᱟᱜ ᱛᱟᱞᱮᱭᱟ᱾ ᱟᱨ ᱵᱟᱭᱵᱮᱞ ᱨᱮ ᱱᱚᱣᱟ ᱦᱚᱸᱭ ᱢᱮᱛᱟᱣ ᱞᱮ ᱠᱟᱱᱟ ᱡᱮ ᱚᱠᱚᱭ ᱢᱟᱱᱣᱟ ᱠᱚ ᱥᱟᱢᱟᱝ ᱨᱮ ᱤᱧ ᱠᱚ ᱵᱟᱝ ᱤᱧᱟ, ᱩᱱᱠᱩ ᱫᱚ ᱟᱹᱯᱩᱧ ᱥᱟᱢᱟᱝ ᱨᱮ ᱤᱧᱤᱧ ᱵᱟᱝ ᱠᱚᱣᱟ᱾ ᱚᱱᱟ ᱤᱭᱟᱹᱛᱮ ᱤᱥᱚᱨᱟᱜ ᱚᱠᱟᱴᱟᱜ ᱜᱚᱜ ᱠᱟᱛᱷᱟ ᱢᱮᱱᱟᱜ, ᱚᱱᱟ ᱫᱚ ᱟᱞᱮ ᱵᱟᱞᱮ ᱵᱟᱝ ᱫᱟᱲᱮᱭᱟᱜᱼᱟ ᱮᱡ ᱮ ᱠᱷᱨᱤᱥᱴᱟᱱ ᱞᱮᱠᱟᱛᱮ᱾ ᱚᱱᱟ ᱤᱭᱟᱹᱛᱮ ᱟᱞᱮ ᱨᱮᱱ ᱠᱷᱨᱤᱥᱴᱟᱱ ᱨᱮᱱ ᱵᱤᱥᱣᱟᱹᱥᱤ ᱵᱚᱭᱦᱟ ᱢᱤᱥᱨᱟ ᱠᱚ ᱡᱮᱢᱚᱱ ᱠᱷᱨᱤᱥᱴᱟᱱ ᱫᱷᱚᱨᱚᱢ ᱜᱮᱵᱚᱱ ᱚᱞ ᱥᱮᱠᱚ ᱚᱞ ᱛᱟᱵᱚᱱ, ᱱᱚᱣᱟ ᱛᱮᱦᱮᱧᱟᱜ ᱜᱟᱯᱟᱞᱢᱟᱨᱟᱣ ᱨᱮ ᱜᱚᱴᱟ ᱩᱨᱤᱡ ᱮᱱᱟ᱾ ᱫᱚᱥᱟᱨ ᱛᱮ, ᱫᱷᱚᱨᱚᱢ ᱫᱚ ᱢᱤᱫᱴᱮᱱ ᱥᱚᱝᱵᱤᱫᱷᱟᱱᱤᱠ ᱢᱤᱫᱴᱮᱱ ᱚᱫᱷᱤᱠᱟᱨᱮ ᱮᱢ ᱠᱟᱣᱟᱫ ᱵᱚᱱᱟ ᱡᱚᱛᱚ ᱦᱚᱲ ᱜᱮ᱾ ᱚᱱᱟ ᱤᱭᱟᱹᱛᱮ ᱥᱚᱝᱵᱤᱫᱷᱟᱱ ᱨᱮ ᱚᱠᱟᱴᱟᱜ ᱚᱫᱷᱤᱠᱟᱨᱮ ᱮᱢ ᱠᱟᱜ, ᱚᱱᱟ ᱫᱚ ᱡᱮᱢᱚᱱ ᱵᱚᱱ ᱥᱟᱵᱵᱚᱥᱛᱚᱭ᱾ ᱟᱨ ᱱᱚᱣᱟ ᱞᱳᱠᱚᱯᱨᱤᱭᱚ ᱥᱮᱱᱥᱟᱥ, ᱱᱚᱣᱟ ᱨᱮ ᱡᱮᱢᱚᱱ ᱮᱲᱮᱭᱟᱜ ᱫᱚ ᱟᱞᱚᱵᱚᱱ ᱚᱞ᱾ ᱠᱟᱨᱚᱱ ᱠᱷᱨᱤᱥᱴᱟᱱ ᱦᱚᱸ ᱡᱩᱫᱤ ᱡᱟᱦᱟᱱ ᱠᱟᱨᱚᱱ ᱛᱮ, ᱡᱟᱦᱟᱸᱭᱟᱜ ᱯᱨᱚᱞᱳᱵᱷᱚᱱ ᱛᱮ ᱥᱮ ᱡᱟᱦᱟᱸᱭᱟᱜ ᱚᱱᱠᱟᱱᱟᱜ ᱜᱟᱹᱦᱤ ᱛᱮ ᱮᱴᱟᱜ ᱫᱷᱚᱨᱚᱢ ᱠᱚ ᱚᱞ ᱞᱮᱠᱷᱟᱱ, ᱠᱷᱨᱤᱥᱴᱟᱱ ᱞᱮᱠᱟᱛᱮ ᱩᱱᱠᱩ ᱫᱚ ᱮᱲᱮ ᱠᱚ ᱜᱚᱣᱟᱭᱮᱫ ᱠᱟᱱᱟ᱾ ᱟᱨ ᱚᱱᱟ ᱫᱚ ᱫᱷᱚᱨᱚᱢ ᱯᱩᱛᱷᱤ ᱞᱮᱠᱟᱛᱮ ᱥᱮ ᱠᱷᱨᱤᱥᱴᱟᱱ ᱫᱷᱚᱨᱚᱢ ᱞᱮᱠᱟᱛᱮ ᱦᱚᱸ ᱵᱤᱨᱳᱫᱷ ᱠᱟᱱᱟ ᱟᱨ ᱥᱚᱝᱵᱤᱫᱷᱟᱱ ᱞᱮᱠᱟᱛᱮ ᱦᱚᱸ ᱵᱤᱨᱳᱫᱷ ᱠᱟᱱᱟ᱾ ᱟᱨ ᱥᱮᱱᱥᱟᱥ ᱨᱮᱭᱟᱜ ᱚᱠᱟᱴᱟᱜ ᱱᱤᱛᱤ ᱱᱤᱭᱚᱢ ᱢᱮᱱᱟᱜ, ᱚᱱᱟ ᱞᱮᱠᱟᱛᱮ ᱦᱚᱸ ᱵᱤᱨᱳᱫᱷ ᱠᱟᱱᱟ᱾ ᱟᱨ ᱚᱱᱟᱨᱮ ᱵᱷᱚᱵᱤᱥᱥᱚᱛ ᱟᱨ ᱡᱚᱵᱟᱵᱫᱤᱦᱤ ᱦᱩᱭ ᱫᱟᱲᱮᱭᱟᱜᱼᱟ ᱟᱭᱤᱱᱜᱚᱛᱚ ᱵᱷᱟᱵᱮ᱾ ᱚᱱᱟ ᱤᱭᱟᱹᱛᱮ ᱟᱞᱮ ᱞᱮ ᱦᱩᱫᱤᱥ ᱠᱮᱫᱟ, ᱵᱟᱝ, ᱚᱠᱟᱴᱟᱜ ᱥᱮᱱᱥᱟᱥ ᱠᱟᱱ, ᱚᱱᱟ ᱫᱚ ᱡᱮᱢᱚᱱ ᱮᱠᱫᱚᱢ ᱥᱟᱹᱨᱤᱭᱟᱜ ᱞᱮᱠᱟ ᱛᱮᱜᱮ ᱦᱩᱭᱩᱜ᱾ ᱚᱱᱟᱛᱮ ᱠᱷᱨᱤᱥᱴᱟᱱ ᱵᱚᱭᱦᱟ ᱠᱚ ᱡᱮᱢᱚᱱ ᱠᱷᱨᱤᱥᱴᱟᱱ ᱫᱷᱚᱨᱚᱢ ᱜᱮᱵᱚᱱ ᱚᱞ᱾ ᱟᱨ ᱥᱟᱶ ᱥᱟᱶᱛᱮ ᱚᱠᱟᱴᱟᱜ ᱥᱚᱞᱦᱟ ᱦᱩᱭᱮᱱ, ᱱᱚᱣᱟ ᱦᱚᱸ ᱥᱚᱞᱦᱟᱭᱮᱱᱟ, ᱡᱮᱢᱚᱱ ᱥᱟᱨᱮᱡ ᱛᱤᱱᱟᱹᱜ ᱠᱷᱨᱤᱥᱴᱟᱱ ᱫᱷᱚᱨᱚᱢ ᱨᱮᱱ ᱵᱤᱥᱣᱟᱥᱤ ᱠᱚ ᱢᱮᱱᱟᱜ ᱠᱚ, ᱞᱤᱰᱟᱨ ᱛᱷᱚᱠ ᱨᱮᱱ, ᱦᱟᱯᱲᱟᱢ ᱛᱷᱚᱠ ᱨᱮᱱ, ᱯᱟᱥᱴᱚᱨ ᱛᱷᱚᱠ ᱨᱮᱱ, ᱱᱩᱠᱩ ᱦᱚᱸᱞᱮ ᱱᱮᱦᱚᱨ ᱠᱚ ᱠᱟᱱᱟ, ᱡᱮᱢᱚᱱ ᱥᱟᱨᱮᱡ ᱱᱤᱡᱮᱨ ᱱᱤᱡᱮᱨ ᱠᱟᱹᱞᱤᱥᱤᱭᱟᱹ ᱨᱮ, ᱢᱟᱹᱱᱰᱤ ᱨᱮ ᱡᱮᱢᱚᱱ ᱱᱚᱣᱟ ᱨᱮᱭᱟᱜ ᱡᱮᱢᱚᱱ ᱠᱚ ᱥᱚᱞᱦᱟ ᱠᱚ ᱮᱢᱟ ᱠᱚ᱾ ᱚᱠᱟᱴᱟᱜ ᱚᱠᱚᱭ ᱮᱴᱟᱜ ᱫᱷᱚᱨᱚᱢ ᱨᱮᱱ ᱚᱠᱚᱭ ᱟᱠᱚ ᱠᱚ ᱚᱞᱟ, ᱚᱱᱟ ᱫᱚ ᱵᱟᱞᱮ ᱵᱤᱨᱳᱫᱮᱫ ᱠᱟᱱᱟ᱾ ᱦᱮᱸ, ᱚᱠᱚᱭ ᱪᱚᱝ ᱚᱠᱟᱴᱟᱜ ᱫᱷᱚᱨᱚᱢ ᱨᱮ ᱯᱟᱹᱛᱭᱟᱹᱣ ᱢᱮᱱᱟᱜ ᱛᱟᱭᱟ, ᱵᱮᱠᱛᱤᱜᱚᱛᱚ ᱟᱭᱟᱜ ᱯᱷᱨᱤᱰᱚᱢ ᱢᱮᱱᱟᱜᱼᱟ, ᱚᱱᱟ ᱠᱚᱫᱚ ᱵᱟᱞᱮ ᱵᱤᱨᱳᱫᱮᱫ ᱠᱟᱱᱟ᱾ ᱢᱮᱱᱠᱷᱟᱱ ᱠᱷᱨᱤᱥᱴᱟᱱ ᱫᱷᱚᱨᱚᱢ ᱨᱮᱱ ᱠᱚᱫᱚ ᱡᱮᱢᱚᱱ ᱠᱷᱨᱤᱥᱴᱟᱱ ᱫᱷᱚᱨᱚᱢ ᱞᱮ ᱚᱞ, ᱚᱱᱟ ᱞᱟᱹᱜᱤᱫ ᱛᱮᱦᱮᱧᱟᱜ ᱜᱟᱯᱟᱞᱢᱟᱨᱟᱣ ᱞᱮ ᱥᱚᱞᱦᱟ ᱠᱮᱫᱟ᱾ ᱟᱨ ᱱᱤᱭᱟᱹ ᱯᱨᱮᱥ ᱢᱤᱴ ᱥᱮᱫ ᱞᱮᱠᱟᱛᱮ ᱱᱤᱭᱟᱹ ᱜᱮ ᱠᱷᱨᱤᱥᱴᱟᱱ ᱫᱷᱚᱨᱚᱢ ᱨᱮᱱ ᱥᱟᱱᱛᱟᱞ ᱠᱚ ᱟᱞᱮ ᱞᱮ ᱱᱮᱦᱚᱨ ᱟᱠᱚ ᱠᱟᱱᱟ, ᱱᱚᱣᱟ ᱞᱳᱠᱚᱯᱨᱤᱭᱚ ᱥᱮᱱᱥᱟᱥ ᱨᱮ ᱡᱮᱢᱚᱱ ᱠᱷᱨᱤᱥᱴᱟᱱ ᱫᱷᱚᱨᱚᱢ ᱜᱮᱵᱚᱱ ᱚᱞ᱾ ᱟᱨ ᱚᱱᱟᱜᱮ ᱠᱷᱨᱤᱥᱴᱟᱱ ᱠᱟᱣᱩᱱᱥᱤᱞ ᱫᱚ ᱛᱮᱦᱮᱧᱟᱜ ᱜᱟᱯᱟᱞᱢᱟᱨᱟᱣ ᱥᱮ ᱫᱩᱯᱲᱩᱵ ᱫᱚ ᱜᱚᱴᱟ᱾ ᱛᱚ ᱧᱮᱞ ᱠᱮᱫᱟ ᱵᱚᱱ ᱱᱚᱣᱟ ᱵᱷᱤᱰᱤᱭᱳ, ᱟᱨ ᱱᱤᱭᱟᱹ ᱠᱚ ᱛᱟᱞᱟᱨᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱮᱱᱛᱮ ᱤᱥᱟᱹᱭ ᱫᱚ ᱟᱵᱚ ᱤᱥᱟᱹᱭ ᱫᱷᱚᱨᱢᱚ ᱟᱯᱱᱟᱨ ᱠᱟᱫ ᱟᱵᱚ ᱫᱚ ᱥᱟᱹᱨᱤᱭᱟᱜ ᱨᱮᱜᱮ ᱢᱮᱱᱟᱜ ᱵᱚᱱᱟ, ᱥᱟᱹᱨᱤᱭᱟᱜ ᱨᱮᱱ ᱠᱟᱱᱟ ᱵᱚᱱ᱾ ᱟᱨ ᱥᱟᱹᱨᱤᱭᱟᱜ ᱨᱮ ᱵᱟᱫ ᱠᱟᱛᱮ ᱟᱵᱚ ᱫᱚ ᱦᱟᱱᱟ ᱱᱚᱣᱟ ᱵᱚᱱ ᱚᱞ ᱦᱚᱪᱚᱭᱟ, ᱛᱚᱵᱮ ᱠᱷᱟᱱ ᱟᱹᱰᱤ ᱢᱟᱨᱟᱝ ᱮᱲᱮ ᱟᱨ ᱫᱩᱥᱤ ᱦᱚᱲ ᱵᱚᱱ ᱦᱩᱭᱩᱜᱼᱟ᱾ ᱛᱚ ᱱᱤᱭᱟᱹ ᱠᱚ ᱢᱮᱱ ᱦᱚᱪᱚᱭ ᱠᱟᱱᱟ᱾ ᱟᱨ ᱱᱚᱣᱟ ᱫᱚ ᱦᱮᱸ ᱠᱟᱱ ᱜᱮᱭᱟ, ᱪᱮᱫᱟᱜ ᱡᱮ ᱟᱵᱚ ᱫᱚ ᱩᱱᱤ ᱨᱮ ᱯᱟᱹᱛᱭᱟᱹᱣ ᱠᱟᱛᱮ ᱟᱵᱚ ᱫᱚ ᱟᱵᱚ ᱛᱮᱜᱮ ᱥᱟᱹᱨᱤᱭᱟᱜ ᱵᱚᱱ ᱵᱟᱪᱷᱟᱣ ᱠᱟᱣᱱᱟ᱾ ᱢᱮᱱᱠᱷᱟᱱ ᱟᱵᱚ ᱤᱥᱟᱹᱭ ᱦᱚᱲ ᱠᱚ ᱛᱟᱞᱟᱨᱮ ᱱᱤᱭᱟᱹ ᱢᱮᱥᱮᱡᱽ ᱮᱢᱚᱜ ᱥᱟᱱᱟᱭᱮᱫᱤᱧ ᱠᱟᱱᱟ ᱡᱮ ᱟᱵᱚ ᱤᱥᱟᱹᱭ ᱦᱚᱲ ᱟᱞᱚ ᱵᱚᱱ ᱟᱠᱵᱟᱠᱟᱣᱟ, ᱟᱞᱚ ᱵᱚᱱ ᱢᱮᱱᱟ ᱵᱚᱞᱮ ᱛᱮᱦᱮᱧ ᱟᱵᱚ ᱫᱚ ᱚᱠᱟᱴᱟᱜ ᱫᱷᱚᱨᱚᱢ ᱨᱮᱵᱚᱱ ᱴᱷᱤᱠᱟ ᱥᱮ ᱱᱤᱭᱟᱹ ᱫᱚᱢ ᱫᱚ ᱥᱮᱱᱥᱟᱥ ᱚᱠᱟ ᱞᱮᱠᱟ ᱵᱚᱱ ᱚᱞ ᱠᱮᱭᱟ, ᱚᱠᱟᱴᱟᱜ ᱫᱷᱚᱨᱚᱢ ᱵᱚᱱ ᱚᱞᱟ᱾ ᱡᱟᱹᱛ ᱨᱮᱢᱟ ᱮᱱᱛᱮ ᱟᱵᱚ ᱥᱟᱱᱛᱟᱞ ᱵᱚᱱ ᱚᱞᱚᱜ, ᱚᱱᱟ ᱢᱟᱵᱚᱱ ᱵᱟᱰᱟᱭ ᱜᱮ᱾ ᱢᱮᱱᱠᱷᱟᱱ ᱟᱵᱚ ᱨᱤᱞᱤᱡᱚᱱ ᱨᱮᱫᱚ ᱚᱠᱟᱴᱟᱜ ᱫᱷᱚᱨᱚᱢ ᱵᱚᱱ ᱴᱤᱠᱟᱹᱭᱟ, ᱥᱟᱨᱱᱟ, ᱵᱤᱫᱤᱱ ᱥᱮ ᱥᱟᱹᱨᱤ? ᱦᱮᱸ, ᱟᱫᱚᱢ ᱦᱚᱲ ᱫᱚᱠᱚ ᱢᱮᱱᱮᱫ ᱠᱟᱱᱟ, ᱢᱤᱫ ᱦᱚᱲᱮ ᱠᱚᱢᱮᱱᱴ ᱠᱟᱫᱟ ᱟᱨ ᱩᱱᱤ ᱫᱚᱭ ᱢᱮᱱ ᱦᱚᱪᱚᱭᱮᱫ ᱠᱟᱱᱟ ᱵᱚᱞᱮ ᱟᱹᱫᱤᱵᱟᱹᱥᱤ ᱫᱷᱚᱨᱚᱢ, ᱦᱮᱸ ᱥᱮ ᱵᱟᱝ? ᱛᱚ ᱩᱱᱤ ᱦᱚᱲᱤᱧ ᱢᱮᱛᱟᱭ ᱠᱟᱱᱟ ᱡᱮ ᱟᱢᱮᱢ ᱠᱚᱢᱮᱱᱴ ᱠᱟᱫᱟ, ᱟᱢ ᱚᱠᱟᱢ ᱠᱚᱢᱮᱱᱴ ᱠᱟᱫᱟ ᱟᱹᱫᱤᱵᱟᱹᱥᱤ ᱫᱷᱚᱨᱚᱢ ᱵᱚᱱ ᱚᱞᱟ, ᱚᱱᱟ ᱫᱚᱧ ᱢᱮᱱ ᱦᱚᱪᱚᱭᱮᱫ ᱠᱟᱱᱟ᱾ ᱛᱚ ᱚᱱᱟ ᱫᱚ ᱤᱥᱟᱹᱭ ᱦᱚᱲ ᱫᱚ ᱚᱠᱟ ᱞᱮᱠᱟ ᱛᱮᱠᱚ ᱚᱞᱟ? ᱤᱥᱟᱹᱭ ᱦᱚᱲ ᱫᱚ ᱩᱱᱠᱩᱣᱟᱜ ᱚᱞᱨᱮᱰᱤ ᱢᱮᱱᱟᱜ ᱪᱩᱠᱟᱹᱣ ᱜᱮᱛᱟ ᱠᱚᱣᱟ ᱫᱷᱚᱨᱚᱢ ᱠᱳᱰ, ᱥᱮ ᱩᱱᱠᱩᱣᱟᱜ ᱠᱚᱞᱚᱢ ᱢᱮᱱᱟᱜᱼᱟ ᱪᱷᱚᱭᱴᱤ, ᱢᱟᱱᱮ ᱩᱱᱠᱩᱣᱟᱜ ᱚᱱᱟ ᱪᱷᱚᱭᱴᱤ ᱠᱚᱞᱚᱢ ᱢᱩᱫᱽ ᱠᱷᱚᱱ ᱢᱤᱫᱴᱮᱡ ᱠᱚᱞᱚᱢ ᱫᱚ ᱠᱟᱱᱟ ᱤᱥᱟᱹᱭ ᱦᱚᱲᱟᱜ ᱜᱮ, ᱤᱥᱟᱹᱭ ᱠᱚᱣᱟᱜ ᱠᱚᱞᱚᱢ ᱠᱟᱱᱟ᱾ ᱛᱚ ᱤᱥᱟᱹᱭ ᱠᱚᱣᱟᱜ ᱠᱚᱞᱚᱢ ᱛᱟᱦᱮᱸ ᱠᱟᱛᱮ ᱡᱩᱫᱤ ᱟᱹᱫᱤᱵᱟᱹᱥᱤ ᱠᱚ ᱚᱞᱟ, ᱛᱚ ᱱᱚᱣᱟ ᱫᱚ ᱵᱚᱞᱮ ᱵᱟᱝ ᱴᱷᱤᱠᱟᱜ ᱠᱟᱱᱟ᱾ ᱦᱮᱸ, ᱟᱨ ᱱᱚᱣᱟ ᱠᱷᱟᱹᱛᱤᱨ ᱛᱮᱜᱮ ᱵᱟᱝ ᱴᱷᱤᱠᱟᱜ ᱠᱟᱱᱟ, ᱪᱮᱫᱟᱜ ᱡᱮ ᱥᱚᱢᱟᱡᱽ ᱟᱨ ᱫᱷᱚᱨᱚᱢ ᱫᱚ ᱵᱟᱝ ᱢᱤᱫᱟ᱾ ᱡᱩᱫᱤ ᱢᱤᱫ ᱛᱟᱦᱮᱸ ᱠᱚᱜᱼᱟ ᱦᱩᱱᱟᱹᱝ, ᱛᱚᱵᱮ ᱠᱷᱟᱱ ᱱᱚᱣᱟ ᱡᱟᱭᱜᱟ ᱨᱮ ᱠᱚ ᱚᱞ ᱠᱮᱭᱟ᱾ ᱟᱫᱚ ᱞᱟᱦᱟ ᱠᱷᱚᱱ ᱜᱮ ᱚᱞ ᱦᱤᱡᱩᱜ ᱠᱟᱱᱟ ᱟᱨ ᱠᱚ ᱚᱞ ᱟᱹᱜᱩ ᱠᱟᱫᱟ᱾ ᱱᱤᱭᱟᱹ ᱫᱷᱟᱣ ᱞᱟᱜᱟᱭ ᱛᱮ ᱦᱟᱸᱜ ᱟᱨ ᱫᱷᱚᱢ ᱛᱮᱦᱮᱧ ᱤᱥᱟᱹᱭ ᱫᱷᱚᱨᱚᱢ ᱚᱞ ᱠᱟᱛᱮ, ᱡᱟᱹᱛ ᱥᱟᱱᱛᱟᱞ ᱚᱞ ᱠᱟᱛᱮ, ᱛᱮᱦᱮᱧ ᱚᱠᱚᱨ ᱠᱚ ᱰᱤᱞᱤᱥᱴᱤᱝ ᱦᱚᱪᱚ ᱠᱟᱱᱟ ᱥᱮ ᱚᱠᱚᱨ ᱡᱟᱦᱟᱱᱟᱜ ᱦᱩᱭ ᱠᱟᱱᱟ ᱥᱮ ᱡᱟᱦᱟᱱᱟᱜ ᱠᱷᱚᱛᱤ ᱦᱩᱭ ᱠᱟᱱᱟ ᱥᱮ ᱪᱮᱫ? ᱟᱵᱚ ᱵᱚᱱ ᱵᱟᱰᱟᱭ ᱜᱮᱭᱟ ᱡᱮ ᱟᱥᱟᱢ ᱨᱮᱱ ᱦᱚᱲ ᱠᱚᱫᱚ ᱵᱟᱠᱚ ST ᱟᱠᱟᱱᱟ, ᱛᱚ ᱩᱱᱠᱩ ᱫᱚ OBC ᱨᱮᱜᱮ ᱢᱮᱱᱟᱜ ᱦᱟᱛᱟᱲ ᱠᱚᱣᱟ᱾ ᱟᱨ ᱚᱠᱚᱭ ᱟᱥᱟᱢ ᱠᱷᱚᱱ ᱵᱟᱨᱦᱮ, ᱚᱱᱟ ᱠᱚᱨᱮᱱ ᱫᱚ ST ᱦᱚᱲ ᱠᱟᱱᱟ ᱠᱚ, ᱟᱵᱚ ᱥᱟᱱᱛᱟᱞ ᱜᱮ᱾ ᱢᱮᱱᱠᱷᱟᱱ ᱩᱱᱠᱩ ᱫᱚ ᱠᱟᱥᱴ ᱨᱮᱫᱚ ᱥᱟᱱᱛᱟᱞ ᱠᱚ ᱚᱞᱚᱜᱚᱜ ᱠᱟᱱᱟ ᱟᱨ ᱨᱤᱞᱤᱡᱚᱱ ᱨᱮᱫᱚ ᱠᱷᱨᱤᱥᱴᱟᱱ ᱠᱚ ᱚᱞᱚᱜ ᱠᱟᱱᱟ, ᱚᱠᱚᱭ ᱫᱚ ᱤᱥᱟᱹᱭ ᱦᱚᱲ ᱠᱟᱱᱟ ᱠᱚ, ᱴᱷᱤᱠ ᱜᱮᱭᱟ᱾ ᱛᱚ ᱩᱱᱠᱩ ᱚᱱᱟ ᱠᱚ ᱚᱞᱚᱜ ᱠᱟᱱ ᱠᱷᱟᱡ, ᱛᱚ ᱟᱞᱮ ᱟᱥᱟᱢ ᱨᱮᱱ ᱦᱚᱲ ᱢᱟ ᱢᱤᱫ ᱠᱚᱱᱟ ᱨᱮᱱ ᱦᱚᱲ ᱠᱟᱱ ᱞᱮ, ᱟᱞᱮ ᱦᱚᱸ ᱤᱱᱟᱹ ᱜᱮᱞᱮ ᱚᱞᱚᱜᱼᱟ᱾ ᱪᱮᱫᱟᱜ ᱡᱮ ᱡᱷᱟᱲᱠᱷᱚᱸᱰ ᱠᱚᱨᱮᱱ, ᱯᱟᱹᱠᱩᱲ ᱠᱚᱨᱮᱱ, ᱤᱱᱟᱹ ᱠᱟᱛᱮ ᱟᱨᱦᱚᱸ ᱱᱚᱛᱮ ᱠᱟᱴᱷᱤᱠᱩᱱᱰ ᱠᱚᱨᱮᱱ ᱠᱚᱠᱚ ᱚᱞᱚᱜ ᱠᱟᱱᱟ, ᱦᱮᱸ, ᱡᱟᱹᱛ ᱫᱚ ᱥᱟᱱᱛᱟᱞ ᱟᱨ ᱨᱤᱞᱤᱡᱚᱱ ᱨᱮᱫᱚ ᱠᱷᱨᱤᱥᱴᱟᱱ, ᱱᱤᱭᱟᱹ ᱠᱚ ᱚᱞᱚᱜ ᱠᱟᱱᱟ᱾ ᱟᱨ ᱡᱚᱛᱚ ᱤᱥᱟᱹᱭ ᱜᱮ ᱠᱷᱨᱤᱥᱴᱟᱱ ᱚᱞᱚᱜ ᱡᱟᱹᱨᱩᱲ ᱠᱟᱱᱟ᱾ ᱟᱨ ᱱᱤᱭᱟᱹ ᱫᱚ ᱟᱸᱫᱷᱟ ᱛᱮᱦᱚᱸ ᱟᱞᱚᱯᱮ ᱦᱤᱲᱤᱧ ᱛᱟᱵᱚᱱᱟ ᱡᱮ ᱤᱥᱟᱹᱭ ᱦᱚᱲ ᱟᱨ ᱵᱟᱝᱠᱷᱟᱱ ᱫᱚ ᱦᱟᱱᱟ ᱱᱚᱣᱟ ᱯᱮ ᱚᱞᱟ᱾ ᱱᱤᱭᱟᱹ ᱫᱚ ᱦᱩᱭᱩᱜ ᱡᱟᱹᱨᱩᱲ ᱠᱟᱱᱟ᱾ ᱟᱨ ᱚᱱᱟ ᱫᱚ ᱠᱟᱱᱟ ᱨᱤᱞᱤᱡᱚᱱ ᱨᱮᱫᱚ ᱠᱷᱨᱤᱥᱴᱟᱱ, ᱨᱤᱞᱤᱡᱚᱱ ᱨᱮᱫᱚ ᱠᱷᱨᱤᱥᱴᱟᱱ ᱜᱮᱵᱚᱱ ᱴᱤᱠ ᱢᱟ, ᱚᱱᱟ ᱜᱮᱵᱚᱱ ᱚᱞ ᱢᱟ᱾ ᱡᱟᱹᱛ ᱥᱟᱱᱛᱟᱞ ᱟᱨ ᱨᱤᱞᱤᱡᱚᱱ ᱫᱚ ᱠᱷᱨᱤᱥᱴᱟᱱ᱾ ᱟᱢᱮᱢ ᱵᱟᱰᱟᱭ ᱜᱮᱭᱟ ᱤᱥᱟᱹᱭ ᱫᱷᱚᱨᱚᱢ ᱨᱮ ᱢᱤᱱᱟᱹᱧᱟ, ᱩᱱᱤᱢ ᱯᱟᱸᱡᱟᱣ ᱠᱟᱫᱮᱭᱟ, ᱩᱱᱤᱭᱟᱜ ᱰᱟᱦᱟᱨ ᱨᱮ ᱢᱮᱱᱟᱢᱟ, ᱟᱨᱮᱢ ᱵᱟᱯᱛᱤᱥᱢᱟᱣ ᱟᱠᱟᱱᱟ, ᱤᱥᱟᱹᱭ ᱦᱚᱲᱮᱢ ᱞᱮᱠᱷᱟᱣ ᱟᱠᱟᱱᱟ, ᱟᱵᱚ ᱢᱚᱱ ᱵᱚᱱ ᱟᱹᱪᱩᱨ ᱟᱠᱟᱫᱟ, ᱵᱚᱫᱚᱞ ᱟᱠᱟᱫᱟ ᱵᱚᱱ ᱢᱚᱱ᱾ ᱟᱨ ᱟᱵᱚ ᱛᱮᱦᱮᱧ ᱟᱢ ᱡᱩᱫᱤ ᱵᱤᱫᱤᱱ ᱥᱮ ᱥᱟᱨᱱᱟ ᱥᱮ ᱥᱟᱹᱨᱤ ᱫᱷᱚᱨᱚᱢ ᱚᱞᱚᱜᱚᱜᱼᱟ, ᱟᱹᱰᱤ ᱢᱟᱨᱟᱝ ᱮᱲᱮ ᱟᱨ ᱟᱹᱰᱤ ᱢᱟᱨᱟᱝ ᱯᱟᱯ ᱠᱟᱱᱟ ᱱᱚᱣᱟ ᱫᱚ᱾ ᱴᱷᱤᱠ ᱜᱮᱭᱟ, ᱱᱚᱣᱟ ᱵᱷᱤᱰᱤᱭᱳ ᱡᱟᱫᱟ ᱠᱮ ᱡᱟᱫᱟ ᱥᱮᱭᱟᱨ ᱛᱟᱵᱚᱱ ᱯᱮ᱾ ᱱᱚᱣᱟ ᱫᱚ ᱟᱥᱟᱢ ᱨᱮᱭᱟᱜ ᱠᱟᱱᱟ᱾ ᱱᱩᱠᱩ ᱚᱠᱟ ᱠᱚ ᱨᱚᱲ ᱦᱚᱪᱚ ᱟᱠᱟᱫ ᱱᱚᱣᱟ ᱯᱨᱮᱥ ᱢᱤᱴ ᱨᱮ, ᱛᱚ ᱱᱚᱣᱟ ᱫᱚ ᱟᱹᱰᱤ ᱢᱚᱡᱽ ᱥᱟᱞᱦᱟ ᱨᱮᱭᱟᱜ ᱠᱟᱱ ᱜᱮᱭᱟ᱾ ᱟᱥᱟᱢ ᱨᱮᱱ ᱤᱥᱟᱹᱭ ᱠᱚᱫᱚ ᱤᱥᱟᱹᱭ ᱫᱷᱚᱨᱚᱢ ᱠᱚ ᱚᱞᱚᱜᱚᱜᱼᱟ᱾ ᱟᱯᱮ ᱟᱥᱟᱢ ᱨᱮᱱ ᱵᱟᱫ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱦᱚᱸ ᱤᱥᱟᱹᱭ ᱫᱷᱚᱨᱚᱢ ᱚᱞᱚᱜ ᱞᱟᱹᱜᱤᱫ ᱛᱮ, ᱢᱟᱱᱮ ᱠᱷᱨᱤᱥᱴᱟᱱ ᱫᱷᱚᱨᱚᱢ ᱚᱞᱚᱜ ᱞᱟᱹᱜᱤᱫ ᱛᱮ ᱠᱩᱥᱤᱥ ᱛᱟᱵᱚᱱ ᱯᱮ᱾ ᱱᱤᱭᱟᱹ ᱜᱮ ᱡᱚᱛᱚ ᱦᱚᱲ ᱡᱟᱦᱟᱸ ᱛᱤᱱᱟᱹᱜ ᱵᱚᱞᱮ ᱱᱚᱣᱟ USCC ᱫᱚ ᱠᱟᱛᱷᱚᱞᱤᱠ ᱢᱚᱛᱚᱡ ᱫᱚ ᱵᱟᱝ ᱠᱟᱱᱟ᱾ NLC Baptist, NLC Baptist, ᱵᱤᱥᱥᱚᱵᱟᱱᱤ, ᱤᱱᱟᱹ ᱠᱟᱛᱮ ᱵᱤᱞᱤᱵᱷᱟᱨᱥ, ᱤᱱᱟᱹ ᱠᱟᱛᱮ ᱟᱨᱦᱚᱸ ᱮᱴᱟᱜ ᱮᱴᱟᱜ ᱪᱟᱨᱪ ᱨᱮ ᱢᱮᱱᱟᱜ ᱠᱚᱣᱟ᱾ ᱵᱚᱞᱮ ᱱᱚᱰᱮ ᱟᱞᱮ ᱢᱮᱱᱟᱜ ᱞᱮᱭᱟ, ᱛᱚ ᱱᱚᱰᱮ ᱫᱚ 11ᱴᱤ ᱪᱟᱨᱪ ᱨᱮᱱ ᱥᱮ ᱰᱤᱱᱳᱢᱤᱱᱮᱥᱚᱱ ᱨᱮᱱ ᱢᱤᱞᱟᱹᱣ ᱠᱟᱛᱮ ᱟᱞᱮ ᱫᱚ ᱱᱚᱣᱟ USCC ᱞᱮ ᱜᱚᱴᱷᱚᱱ ᱟᱠᱟᱫᱟ᱾